ᱟᱞᱮ ᱦᱚᱸᱞᱮ ᱜᱩᱡᱩᱜᱼᱟ ᱥᱮ ᱪᱮᱫ? ᱟᱞᱮ ᱫᱚ ᱵᱟᱞᱮ ᱪᱟᱞᱟᱜᱼᱟ᱾ ᱢᱮᱱᱠᱷᱟᱱ ᱯᱨᱚᱵᱷᱩ ᱡᱤᱥᱩ ᱢᱟᱹᱥᱤ ᱢᱮᱱᱮᱫ ᱠᱟᱱᱟ, ᱤᱧ ᱪᱟᱞᱟᱜ ᱦᱩᱭᱩᱜ ᱛᱤᱧᱟ᱾ ᱟᱨ ᱚᱸᱰᱮ ᱩᱱᱤ 4 ᱢᱟᱦᱟᱭ ᱦᱩᱭ ᱟᱠᱟᱱ ᱛᱟᱦᱮᱸ ᱠᱟᱱᱟ, ᱞᱟᱡᱟᱨ ᱠᱚᱵᱚᱨ ᱨᱮ ᱛᱟᱦᱮᱸ ᱠᱟᱱᱟ᱾ ᱟᱨ ᱡᱤᱥᱩ ᱢᱟᱹᱥᱤ ᱪᱟᱞᱟᱣ ᱮᱱᱟ᱾ ᱟᱨ ᱢᱮᱱᱮᱫ ᱠᱟᱱᱟ, ᱱᱚᱜᱼᱚᱭ ᱯᱨᱚᱵᱷᱩ ᱡᱤᱥᱩ ᱢᱟᱹᱥᱤ ᱦᱮᱡ ᱮᱱᱟ, ᱯᱨᱚᱵᱷᱩ ᱡᱤᱥᱩ ᱢᱟᱹᱥᱤ ᱦᱮᱡ ᱮᱱᱟ᱾ ᱟᱨ ᱱᱚᱣᱟ ᱦᱤᱡᱩᱜ ᱫᱚ ᱡᱩᱫᱤ 4 ᱫᱤᱱ ᱦᱩᱭ ᱞᱮᱱᱠᱷᱟᱱ ᱟᱹᱞᱤᱧ ᱨᱮᱱ ᱩᱱᱤ ᱫᱚ ᱛᱮᱦᱮᱧ ᱠᱚᱵᱚᱨ ᱨᱮ ᱚᱦᱚᱭ ᱪᱟᱞᱟᱣ ᱞᱮᱱᱟ᱾ ᱟᱨ ᱯᱨᱚᱵᱷᱩ ᱡᱤᱥᱩ ᱢᱟᱹᱥᱤ ᱩᱱᱠᱩ ᱥᱚᱸᱜᱮ ᱜᱟᱞᱢᱟᱨᱟᱣ ᱠᱟᱱᱟ ᱟᱨ ᱩᱱᱤ ᱫᱚ ᱵᱤᱥᱣᱟᱥ ᱮ ᱮᱢᱟ ᱠᱚ ᱠᱟᱱᱟ ᱡᱮ ᱤᱧ ᱨᱮᱯᱮ ᱯᱟᱹᱛᱭᱟᱹᱜ ᱠᱟᱱᱟ, ᱤᱧ ᱨᱮᱢ ᱯᱟᱹᱛᱭᱟᱹᱜ ᱠᱟᱱᱟ? ᱟᱨ ᱩᱱᱤ ᱫᱚ ᱢᱮᱱᱮᱫ ᱠᱟᱱᱟ, ᱦᱮᱸ, ᱯᱟᱹᱛᱭᱟᱹᱜ ᱠᱟᱹᱱᱟᱹᱧ᱾ ᱩᱱᱤ ᱢᱤᱫᱴᱮᱡ ᱯᱟᱹᱛᱭᱟᱹᱣ ᱨᱮᱭᱟᱜ ᱠᱟᱛᱷᱟᱭ ᱢᱮᱱᱮᱫ ᱠᱟᱱ ᱛᱟᱦᱮᱸ ᱠᱟᱱᱟ, ᱵᱟᱵᱚᱱ ᱯᱟᱲᱦᱟᱣ ᱞᱮᱫᱟ, ᱚᱱᱟ ᱫᱚᱧ ᱞᱟᱹᱭ ᱟᱵᱚᱱ ᱠᱟᱱᱟ ᱡᱮ ᱢᱩᱪᱟᱹᱫ ᱫᱤᱱ ᱨᱮ ᱡᱤᱣᱮᱫ ᱵᱤᱨᱤᱫᱚᱜ ᱨᱮᱭᱟᱜ ᱫᱚᱧ ᱯᱟᱹᱛᱭᱟᱹᱜ ᱠᱟᱱ ᱜᱮᱭᱟ᱾ ᱟᱨ ᱯᱨᱚᱵᱷᱩ ᱡᱤᱥᱩ ᱢᱟᱹᱥᱤ ᱢᱮᱱᱮᱫ ᱠᱟᱱᱟ, ᱱᱤᱛ ᱚᱠᱟᱴᱟᱜ ᱠᱟᱹᱢᱤ ᱞᱟᱹᱜᱤᱫ ᱤᱧ ᱦᱮᱡ ᱟᱠᱟᱱᱟ ᱱᱚᱣᱟ ᱫᱷᱟᱹᱨᱛᱤ ᱛᱮ, ᱱᱚᱣᱟ ᱫᱚ ᱱᱤᱛ ᱟᱢ ᱥᱟᱢᱟᱝ ᱨᱮᱧ ᱠᱟᱹᱢᱤ ᱞᱟᱹᱜᱤᱫᱚᱜ ᱠᱟᱱᱟ, ᱪᱮᱫ ᱱᱚᱣᱟ ᱟᱢᱮᱢ ᱯᱟᱹᱛᱭᱟᱹᱜ ᱠᱟᱱᱟ? ᱢᱟᱨᱛᱷᱟ ᱵᱟᱭ ᱵᱩᱡᱷᱟᱹᱣ ᱧᱟᱢ ᱟᱠᱟᱫ ᱛᱟᱦᱮᱸ ᱠᱟᱱᱟ᱾ ᱛᱟᱭᱚᱢ ᱛᱮᱭ ᱢᱮᱱᱮᱫ ᱠᱟᱱᱟ, ᱡᱟᱹᱱᱤᱡ ᱮ ᱵᱩᱡᱷᱟᱹᱣ ᱠᱮᱫᱟ, ᱦᱮᱸ ᱯᱨᱚᱵᱷᱩ, ᱯᱟᱹᱛᱭᱟᱹᱜ ᱠᱟᱱ ᱜᱤᱭᱟᱹᱧ᱾ ᱟᱨ ᱵᱚᱱ ᱯᱟᱲᱦᱟᱣᱟ ᱡᱚᱦᱚᱱ ᱚᱱᱠᱟ ᱵᱷᱟᱜᱮ ᱥᱚᱢᱵᱟᱫ 11, ᱚᱱᱟ 43 ᱟᱨ 44 ᱟᱭᱟᱛ᱾ ᱡᱚᱦᱚᱱ ᱵᱷᱟᱜᱮ ᱥᱚᱢᱵᱟᱫ 11, ᱚᱱᱟ ᱨᱮᱭᱟᱜ 43 ᱟᱨ 44 ᱟᱭᱟᱛ ᱵᱚᱱ ᱯᱟᱲᱦᱟᱣᱟ᱾ ᱟᱨ ᱱᱚᱣᱟ ᱠᱚᱭ ᱢᱮᱱ ᱠᱮᱫ ᱠᱷᱟᱱ, ᱟᱨ ᱱᱚᱣᱟ ᱠᱚᱭ ᱢᱮᱱ ᱠᱮᱫ ᱠᱷᱟᱱ, ᱟᱸᱴ ᱛᱮᱭ ᱦᱚᱦᱚ ᱠᱮᱫᱟ᱾ ᱯᱨᱚᱵᱷᱩ ᱡᱤᱥᱩ ᱢᱟᱹᱥᱤ ᱫᱚ ᱞᱟᱡᱟᱨ ᱦᱚᱦᱚ ᱟᱫᱮᱭᱟ, ᱮ ᱞᱟᱡᱟᱨ, ᱮ ᱞᱟᱡᱟᱨ, ᱩᱰᱩᱠ ᱦᱤᱡᱩᱜ ᱢᱮ᱾ ᱩᱰᱩᱠ ᱦᱤᱡᱩᱜ ᱢᱮ ᱠᱚᱵᱚᱨ ᱠᱷᱚᱱᱟᱜ᱾ ᱩᱱᱤ ᱜᱚᱡ ᱞᱮᱱᱤᱡ ᱫᱚᱭ, ᱩᱱᱤ ᱜᱚᱡ ᱞᱮᱱᱤᱡ ᱞᱟᱡᱟᱨ ᱫᱚ ᱩᱰᱩᱠ ᱦᱮᱡ ᱮᱱᱟ᱾ ᱠᱚᱵᱚᱨ ᱠᱷᱚᱱᱮ ᱩᱰᱩᱠ ᱦᱮᱡ ᱮᱱᱟ᱾ ᱜᱮᱸᱫᱽᱨᱟ ᱛᱮ ᱵᱮᱫᱷᱟᱣ ᱟᱠᱟᱱ, ᱜᱮᱸᱫᱽᱨᱟ ᱛᱮ ᱵᱮᱫᱷᱟᱣ ᱟᱠᱟᱱ, ᱟᱨ ᱛᱤ ᱟᱨ ᱡᱟᱸᱜᱟ ᱵᱮᱫᱷᱟᱣ ᱟᱠᱟᱱ, ᱟᱨ ᱢᱮᱫᱦᱟ ᱫᱚ ᱜᱟᱢᱪᱷᱟ ᱛᱮ ᱯᱚᱴᱚᱢ ᱟᱠᱟᱱ᱾ ᱦᱮᱸ, ᱟᱨ ᱢᱮᱫᱦᱟ ᱫᱚ ᱜᱟᱢᱪᱷᱟ ᱛᱮ ᱯᱚᱴᱚᱢ ᱟᱠᱟᱱ᱾ ᱡᱤᱥᱩᱭ ᱢᱮᱛᱟᱜ ᱠᱚᱣᱟ, ᱡᱤᱥᱩᱭ ᱢᱮᱛᱟᱜ ᱠᱚᱣᱟ, ᱨᱟᱲᱟᱭ ᱟᱨ ᱥᱮᱱ ᱦᱚᱪᱚᱭ ᱯᱮ᱾ ᱟᱨ ᱥᱮᱱ ᱦᱚᱪᱚᱭ ᱯᱮ᱾ ᱦᱟᱞᱮᱞᱩᱭᱟ, ᱦᱟᱞᱮᱞᱩᱭᱟ᱾ ᱡᱤᱥᱩ ᱚᱠᱟ ᱢᱩᱦᱩᱨᱛᱚ ᱨᱮ ᱢᱟᱨᱤᱭᱟᱢ ᱥᱚᱸᱜᱮ ᱜᱟᱞᱢᱟᱨᱟᱣ ᱠᱟᱱ ᱛᱟᱦᱮᱸ ᱠᱟᱱᱟ, ᱢᱟᱨᱤᱭᱟᱢ, ᱯᱟᱹᱛᱭᱟᱹᱣ ᱠᱟᱱᱟᱢ? ᱤᱧ ᱫᱚ ᱚᱠᱟ ᱞᱟᱹᱜᱤᱫ ᱱᱚᱣᱟ ᱫᱷᱟᱹᱨᱛᱤ ᱛᱮᱧ ᱦᱮᱡ ᱟᱠᱟᱱᱟ, ᱟᱨ ᱚᱱᱟ ᱫᱚ ᱤᱧ ᱫᱚ ᱡᱤᱭᱚᱱ ᱮᱢᱚᱜ ᱤᱧ ᱦᱮᱡ ᱟᱠᱟᱱᱟ, ᱟᱨ ᱚᱱᱟ ᱡᱤᱭᱚᱱ ᱡᱮᱦᱮᱛᱩ ᱮᱢᱚᱜ ᱤᱧ ᱦᱮᱡ ᱟᱠᱟᱱᱟ, ᱟᱨ ᱚᱱᱟ ᱠᱟᱹᱢᱤ ᱫᱚ ᱛᱮᱦᱮᱧ ᱟᱢ ᱥᱟᱢᱟᱝ ᱨᱮ, ᱟᱯᱮᱭᱟᱜ ᱜᱷᱟᱨᱚᱸᱡᱽ ᱨᱮ ᱤᱧ ᱫᱚ ᱱᱚᱣᱟ ᱦᱟᱦᱟᱲᱟ ᱠᱟᱹᱢᱤ, ᱱᱚᱣᱟ ᱚᱠᱟ ᱞᱟᱹᱜᱤᱫ ᱱᱚᱣᱟ ᱫᱷᱟᱹᱨᱛᱤ ᱛᱮᱧ ᱦᱮᱡ ᱟᱠᱟᱱᱟ, ᱚᱱᱟ ᱠᱟᱹᱢᱤᱧ ᱩᱫᱩᱜ ᱞᱟᱹᱜᱤᱫᱚᱜ ᱠᱟᱱᱟ, ᱟᱨ ᱚᱱᱟ ᱫᱚ ᱱᱚᱣᱟ ᱢᱩᱦᱩᱨᱛᱚ ᱨᱮᱧ ᱩᱫᱩᱜ ᱞᱟᱹᱜᱤᱫᱚᱜ ᱠᱟᱱᱟ, ᱟᱨ ᱚᱱᱟ ᱤᱭᱟᱹᱛᱮ ᱟᱵᱚ ᱵᱚᱱ ᱯᱟᱲᱦᱟᱣ ᱠᱮᱫᱟ ᱡᱚᱦᱟᱱ ᱚᱞ ᱟᱠᱟᱫ ᱵᱷᱟᱹᱜᱤ ᱥᱚᱢᱵᱟᱫ 11 ᱨᱮ 43 ᱟᱨ 44 ᱟᱭᱟᱛ ᱨᱮ ᱢᱮᱱᱮᱫ ᱠᱟᱱᱟ, ᱟᱴ ᱟᱲᱟᱝ ᱛᱮ ᱚᱱᱟ ᱢᱩᱦᱩᱨᱛᱚ ᱨᱮᱜᱮ ᱚᱱᱟ ᱠᱚᱵᱚᱨ ᱴᱷᱮᱱ ᱪᱟᱞᱟᱣ ᱠᱟᱛᱮ ᱯᱨᱚᱵᱷᱩ ᱡᱤᱥᱩ ᱢᱟᱹᱥᱤ ᱩᱱᱤ ᱞᱟᱡᱟᱨ ᱮ ᱦᱚᱦᱚ ᱟᱫᱮᱭᱟ ᱟᱨ ᱮ ᱢᱮᱛᱟᱭ ᱠᱟᱱᱟ, "ᱞᱟᱡᱟᱨ, ᱚᱱᱟ ᱠᱚᱵᱚᱨ ᱠᱷᱚᱱ ᱩᱰᱩᱠ ᱦᱤᱡᱩᱜ ᱢᱮ᱾" ᱟᱨ ᱩᱱᱤ ᱫᱚ ᱛᱩᱨᱟᱹᱛ ᱚᱱᱟ ᱟᱲᱟᱝ ᱟᱸᱡᱚᱢ ᱠᱟᱛᱮ ᱩᱰᱩᱠ ᱦᱮᱡ ᱮᱱᱟ᱾ ᱦᱟᱞᱮᱞᱩᱭᱟ, ᱦᱟᱞᱮᱞᱩᱭᱟ᱾ ᱱᱤᱱᱟᱹᱜ ᱦᱟᱹᱵᱤᱡ ᱤᱧ ᱞᱟᱹᱭᱟᱫ ᱵᱚᱱᱟ, ᱱᱤᱱᱟᱹᱜ ᱦᱟᱹᱵᱤᱡ ᱤᱧ ᱞᱟᱹᱭᱟᱫ ᱵᱚᱱᱟ, ᱱᱤᱱᱟᱹᱜ ᱦᱟᱹᱵᱤᱡ ᱞᱟᱹᱭ ᱛᱮ ᱪᱮᱫ ᱵᱚᱱ ᱵᱩᱡᱷᱟᱹᱣ ᱠᱮᱫᱟ? ᱤᱧ ᱫᱚ ᱢᱤᱫᱴᱮᱱ ᱜᱮ ᱠᱟᱛᱷᱟᱧ ᱵᱩᱡᱷᱟᱹᱣ ᱠᱮᱫᱟ, ᱚᱱᱟ ᱫᱚ ᱠᱟᱱᱟ ᱯᱨᱚᱵᱷᱩ ᱡᱤᱥᱩ ᱢᱟᱹᱥᱤ ᱛᱮᱦᱮᱧ ᱮ ᱦᱮᱡ ᱟᱠᱟᱱ ᱠᱷᱟᱱ ᱩᱱᱤ ᱫᱚ ᱡᱤᱭᱚᱱ ᱮᱢᱚᱜ᱾ ᱦᱟᱞᱮᱞᱩᱭᱟ᱾